ᱛᱚᱵᱮ ᱥᱟᱱᱟᱢ ᱠᱚᱜᱮᱞᱤᱧ ᱥᱟᱹᱜᱩᱱ ᱫᱟᱨᱟᱢᱮᱫ ᱯᱮᱭᱟ ᱟᱵᱚᱣᱟᱜ ᱱᱚᱣᱟ ᱢᱩᱨᱢᱩ ᱜᱳᱥᱴᱤ ᱚᱯᱷᱤᱥᱤᱭᱟᱞ ᱤᱭᱩᱴᱩᱵᱽ ᱪᱮᱱᱮᱞ ᱨᱮ᱾ ᱟᱨ ᱢᱤᱫᱴᱟᱝ ᱱᱚᱣᱟ ᱪᱮᱱᱮᱞ ᱵᱟᱝ ᱠᱟᱱᱟ, ᱟᱨ ᱟᱯᱮ ᱠᱚᱣᱟᱜ ᱫᱩᱞᱟᱹᱲ ᱥᱟᱯᱳᱨᱴ ᱤᱫᱤ ᱠᱟᱛᱮ ᱱᱚᱣᱟ ᱢᱤᱫᱴᱟᱝ ᱯᱷᱮᱢᱤᱞᱤ ᱵᱮᱱᱟᱣ ᱮᱱᱟ᱾ ᱛᱚᱵᱮ ᱡᱟᱦᱟᱸ ᱜᱮ ᱱᱟᱦᱟᱜ 2022 ᱠᱷᱚᱱ 2023 ᱨᱮ ᱥᱟᱦ ᱥᱟᱞᱟᱢᱟᱛ ᱪᱟᱸᱫᱳ ᱵᱚᱸᱜᱟ ᱫᱟᱭᱟ ᱫᱩᱞᱟᱹᱲ ᱛᱮᱯᱮ ᱛᱟᱲᱟᱢ ᱟᱹᱜᱩ ᱟᱠᱟᱫᱼᱟ, ᱡᱚᱛᱚ ᱜᱮᱧ ᱥᱟᱹᱜᱩᱱ ᱫᱟᱨᱟᱢᱮᱫ ᱯᱮᱭᱟ᱾ ᱟᱨ ᱱᱟᱹᱭ ᱱᱟᱯᱟᱭ ᱛᱮᱜᱮ ᱛᱟᱦᱮᱱᱚᱜ ᱯᱮ ᱱᱚᱣᱟ 2023 ᱨᱮᱦᱚᱸ᱾ ᱟᱨ ᱡᱚᱛᱚ ᱦᱚᱲ ᱜᱮ ᱱᱚᱝᱠᱟ ᱟᱵᱚᱣᱟᱜ ᱡᱚ ᱵᱚᱱᱰᱤᱝ ᱢᱮᱱᱟᱜᱼᱟ ᱟᱨ ᱚᱱᱟ ᱱᱚᱝᱠᱟ ᱜᱮ ᱛᱟᱦᱮᱱᱚᱜ ᱢᱟ, ᱟᱨ ᱟᱯᱮᱭᱟᱜ ᱫᱩᱞᱟᱹᱲ ᱥᱟᱯᱳᱨᱴ ᱱᱚᱝᱠᱟ ᱜᱮ ᱵᱮᱱᱟᱣ ᱛᱟᱦᱮᱱ ᱢᱟ᱾ ᱛᱚᱵᱮ ᱱᱟᱦᱟᱜ ᱥᱟᱞ ᱮᱦᱚᱵ ᱢᱟᱲᱟᱝ ᱛᱮ ᱟᱯᱮ ᱠᱚ ᱥᱟᱞᱟᱜ ᱵᱟᱨ ᱠᱟᱛᱷᱟ ᱞᱤᱧ ᱟᱹᱜᱩ ᱟᱠᱟᱫᱼᱟ, ᱡᱚ ᱠᱤ ᱟᱹᱞᱤᱧᱟᱜ ᱩᱭᱦᱟᱹᱨ ᱛᱮ ᱥᱮᱭᱟᱨ ᱫᱚᱨᱠᱟᱨ ᱠᱟᱱᱟ᱾ ᱟᱨ ᱟᱹᱞᱤᱧ ᱯᱮ ᱧᱮᱞ ᱟᱹᱜᱩ ᱟᱠᱟᱫ ᱞᱤᱧᱟ, ᱟᱯᱮ ᱡᱚᱛᱚ ᱠᱚ ᱞᱟᱹᱜᱤᱫ ᱱᱟᱯᱟᱭ ᱱᱟᱯᱟᱭ ᱥᱴᱩᱰᱤᱭᱳ ᱵᱷᱟᱨᱡᱚᱱ ᱥᱮᱨᱮᱧ ᱠᱚᱞᱤᱧ ᱟᱹᱜᱩᱭᱟ᱾ ᱚᱱᱟ ᱦᱚᱸ ᱴᱨᱮᱰᱤᱥᱚᱱᱟᱞ ᱥᱮᱨᱮᱧ ᱛᱟᱦᱮᱱᱟ ᱟᱨ ᱡᱚᱛᱚ ᱞᱮᱠᱟᱱᱟᱜ ᱜᱮ᱾ ᱛᱚ ᱡᱚᱛᱚ ᱱᱟᱯᱟᱭ ᱱᱟᱯᱟᱭ ᱥᱮᱨᱮᱧ ᱱᱚᱣᱟ ᱪᱮᱱᱮᱞ ᱨᱮ ᱟᱯᱮ ᱡᱚᱛᱚ ᱠᱚ ᱞᱟᱹᱜᱤᱫ ᱞᱤᱧ ᱟᱹᱜᱩ ᱥᱮᱴᱮᱨᱟ᱾ ᱛᱚ ᱚᱱᱟ ᱤᱫᱤ ᱠᱟᱛᱮ ᱟᱹᱰᱤᱜᱟᱱ ᱚᱱᱠᱟ ᱴᱨᱮᱰᱤᱥᱚᱱᱟᱞ ᱥᱴᱩᱰᱤᱭᱳ ᱵᱷᱟᱨᱡᱚᱱ ᱥᱮᱨᱮᱧ ᱠᱚᱞᱤᱧ ᱧᱮᱞ ᱟᱹᱜᱩ ᱠᱮᱜᱼᱟ, ᱟᱨ ᱵᱚᱦᱩᱛ ᱥᱟᱨᱟ ᱚᱱᱠᱟ ᱥᱮᱨᱮᱧ ᱠᱚ ᱦᱮᱡ ᱮᱱᱟ, ᱡᱟᱦᱟᱸ ᱫᱚᱵᱚ ᱢᱮᱱ ᱫᱟᱲᱮᱭᱟᱜᱼᱟ ᱟᱹᱰᱤ ᱜᱮ ᱱᱟᱯᱟᱭ ᱥᱮᱨᱮᱧ ᱛᱟᱦᱮᱸ ᱠᱟᱱᱟ᱾ ᱚᱱᱟ ᱠᱷᱚᱱ ᱱᱟᱥᱮᱱᱟᱜ ᱮᱵᱷᱨᱮᱡᱽ, ᱟᱨᱦᱚᱸ ᱢᱤᱫᱴᱟᱝ ᱫᱚ ᱟᱹᱰᱤ ᱜᱮ ᱢᱚᱛᱞᱚᱵ ᱚᱱᱠᱟᱱ ᱥᱮᱨᱮᱧ ᱠᱚᱦᱚᱸ ᱵᱚᱱ ᱧᱮᱞ ᱟᱹᱜᱩ ᱟᱠᱟᱫᱼᱟ᱾ ᱢᱮᱱᱠᱷᱟᱱ ᱛᱚ ᱱᱚᱣᱟ ᱵᱷᱤᱰᱤᱭᱳ ᱨᱮᱦᱚᱸ ᱚᱱᱟ ᱪᱮᱱᱮᱞ ᱭᱟ ᱯᱷᱤᱨ ᱚᱱᱟ ᱥᱮᱨᱮᱧ ᱠᱚ ᱤᱫᱤ ᱠᱟᱛᱮ ᱜᱮᱵᱚ ᱜᱟᱞᱢᱟᱨᱟᱣᱟ, ᱥᱮ 2023 ᱨᱮ ᱟᱵᱚ ᱱᱟᱦᱟᱜ ᱪᱮᱫ ᱞᱮᱠᱟ ᱥᱮᱨᱮᱧ ᱠᱚ ᱛᱮᱭᱟᱨ ᱫᱚᱨᱠᱟᱨ᱾ 2022 ᱨᱮ ᱡᱟᱦᱟᱸ ᱦᱩᱭᱱᱟ, ᱪᱟᱞᱟᱣᱮᱱᱟ, ᱛᱚᱵᱮ 2022 ᱥᱮ ᱟᱹᱰᱤ ᱜᱮ ᱢᱟᱨᱟᱝ ᱴᱟᱨᱱᱤᱝ ᱯᱚᱭᱮᱱᱴ ᱵᱚ ᱢᱮᱱ ᱫᱟᱲᱮᱭᱟᱜᱼᱟ, ᱡᱟᱦᱟᱸ ᱞᱮᱠᱟ ᱱᱟᱦᱟᱜ ᱟᱵᱚᱣᱟᱜ ᱥᱟᱱᱛᱟᱞᱤ ᱢᱤᱭᱩᱡᱤᱠ ᱤᱱᱰᱟᱥᱴᱨᱤ, ᱵᱷᱤᱰᱤᱭᱳ ᱤᱱᱰᱟᱥᱴᱨᱤ ᱡᱟᱦᱟᱸ ᱞᱮᱠᱟ ᱜᱨᱳᱛᱷ ᱧᱟᱢ ᱟᱠᱟᱫᱼᱟᱭ, ᱛᱚ ᱢᱤᱫᱴᱟᱝ ᱴᱟᱨᱱᱤᱝ ᱯᱚᱭᱮᱱᱴ ᱛᱟᱦᱮᱸ ᱠᱟᱱᱟ ᱚᱱᱟ 2022᱾ ᱟᱨ ᱡᱚᱵᱠᱤ 2023 ᱱᱚᱣᱟ ᱢᱤᱫᱴᱟᱝ ᱮᱠᱥᱯᱞᱳᱨ ᱨᱮᱭᱟᱜ, ᱠᱩᱪ ᱱᱟᱭᱟ ᱱᱟᱭᱟ ᱪᱤᱡᱽ ᱮᱠᱥᱯᱮᱨᱤᱢᱮᱱᱴ ᱨᱮᱭᱟᱜ ᱥᱟᱞ ᱠᱟᱱᱟ᱾ ᱟᱨ ᱱᱚᱣᱟ ᱨᱮ ᱟᱵᱚ ᱪᱮᱫ ᱵᱚ ᱪᱮᱠᱟ ᱫᱟᱲᱮᱭᱟᱜᱼᱟ ᱟᱨ ᱪᱮᱫ ᱞᱮᱠᱟ ᱱᱟᱦᱟᱜ ᱢᱟᱲᱟᱝ ᱥᱮᱱ ᱵᱚ ᱜᱨᱳ ᱫᱟᱲᱮᱭᱟᱜᱼᱟ, ᱛᱚ ᱱᱚᱣᱟ ᱵᱟᱨᱭᱟ ᱯᱚᱭᱮᱱᱴ ᱟᱯᱮ ᱡᱚᱛᱚ ᱠᱚ ᱥᱟᱞᱟᱜ ᱞᱤᱧ ᱥᱮᱭᱟᱨᱮᱜᱼᱟ᱾ ᱟᱨ ᱧᱮᱞ ᱯᱮ, ᱩᱱᱟᱹᱜ ᱫᱚ ᱵᱟᱹᱞᱤᱧ ᱵᱟᱲᱟᱭᱟ, ᱡᱟᱦᱟᱸ ᱛᱩᱠ ᱞᱤᱧ ᱵᱟᱲᱟᱭᱟ ᱩᱱᱟᱹᱜ ᱜᱮᱞᱤᱧ ᱟᱹᱜᱩ ᱟᱠᱟᱫᱼᱟ ᱟᱨ ᱩᱱᱟᱹᱜ ᱜᱮ ᱱᱟᱦᱟᱜ ᱟᱯᱮ ᱠᱚ ᱥᱟᱞᱟᱜ ᱞᱤᱧ ᱥᱮᱭᱟᱨᱮᱜᱼᱟ᱾ ᱟᱨ ᱡᱩᱫᱤ ᱱᱚᱣᱟ ᱤᱫᱤ ᱠᱟᱛᱮᱫ ᱡᱟᱦᱟᱸ ᱞᱮᱠᱟ ᱟᱯᱮᱭᱟᱜ ᱚᱯᱤᱱᱤᱭᱚᱱ ᱛᱟᱦᱮᱱᱟ ᱠᱷᱟᱱ ᱫᱚ ᱠᱚᱢᱮᱱᱴ ᱥᱮᱠᱥᱚᱱ ᱠᱷᱟᱹᱞᱤ ᱜᱮᱭᱟ ᱟᱯᱮ ᱞᱟᱹᱜᱤᱫ, ᱡᱟᱹᱨᱩᱲ ᱛᱮ ᱚᱱᱟ ᱟᱯᱮᱭᱟᱜ ᱚᱯᱤᱱᱤᱭᱚᱱ ᱠᱚᱞᱤᱧ ᱥᱟᱹᱜᱩᱱ ᱫᱟᱨᱟᱢᱟ᱾ ᱟᱨ ᱡᱟᱹᱨᱩᱲ ᱛᱮ ᱠᱚᱢᱮᱱᱴ ᱛᱟᱵᱚᱱ ᱯᱮ ᱟᱨ ᱠᱚᱢᱮᱱᱴ ᱫᱣᱟᱨᱟ ᱟᱹᱞᱤᱧ ᱜᱮ ᱵᱟᱲᱟᱭ ᱦᱚᱪᱚ ᱞᱤᱧ ᱛᱟᱵᱚᱱ᱾ ᱛᱚᱵᱮ ᱱᱟᱦᱟᱜ ᱱᱤᱛᱚᱜᱟᱜ ᱥᱚᱢᱚᱭ ᱨᱮ ᱟᱨ ᱡᱚᱛᱚ ᱦᱚᱲ ᱜᱮ ᱢᱚᱛᱞᱚᱵ ᱟᱯᱱᱮ ᱟᱱᱫᱟᱨ ᱢᱤᱫᱴᱟᱝ ᱟᱞᱟᱜᱽ ᱦᱤ ᱯᱨᱚᱠᱟᱨ ᱠᱟ ᱴᱮᱞᱮᱱᱴ ᱢᱮᱱᱟᱜᱼᱟ, ᱡᱚᱛᱚ ᱜᱮ ᱢᱤᱫᱴᱟᱝ ᱥᱤᱝᱜᱟᱨ ᱠᱟᱱᱟ ᱵᱚ᱾ ᱦᱟᱞᱟᱝᱠᱤ ᱱᱚᱣᱟ ᱠᱚ ᱴᱮᱞᱮᱱᱴ ᱟᱵᱚᱣᱟᱜ ᱰᱟᱝᱨᱤ ᱜᱩᱯᱤ ᱫᱷᱟᱹᱵᱤᱡ ᱜᱮ ᱥᱤᱢᱤᱛ ᱛᱟᱦᱮᱱ ᱠᱟᱱᱟ, ᱚᱱᱟ ᱟᱞᱟᱜᱽ ᱠᱟᱛᱷᱟ ᱠᱟᱱᱟ᱾ ᱤᱭᱩᱴᱤᱭᱩᱵ ᱨᱮ ᱱᱚᱝᱠᱟ ᱜᱮ ᱢᱮᱱᱟᱜᱼᱟ ᱥᱮ, ᱟᱨ ᱟᱹᱰᱤᱜᱟᱱ ᱚᱱᱠᱟ ᱵᱷᱤᱰᱤᱭᱳ ᱠᱚ ᱦᱮᱡ ᱠᱟᱱᱟ, ᱡᱟᱦᱟᱸᱭ ᱜᱮ ᱞᱤᱨᱤᱠᱥ ᱧᱟᱢ ᱠᱮᱜᱼᱟ, ᱪᱚᱞᱚ ᱢᱤᱫᱴᱟᱝ ᱥᱮᱨᱮᱧ ᱵᱚ ᱵᱮᱱᱟᱣᱟ, ᱥᱴᱩᱰᱤᱭᱳ ᱵᱷᱟᱨᱡᱚᱱ ᱥᱮᱨᱮᱧ ᱵᱚ ᱵᱮᱱᱟᱣᱟ ᱟᱨ ᱟᱯᱞᱳᱰ ᱠᱟᱜᱼᱟ ᱵᱚ᱾ ᱞᱮᱠᱤᱱ ᱭᱟᱨ ᱟᱵᱚ ᱱᱚᱣᱟ ᱵᱟᱵᱚ ᱫᱷᱮᱭᱟᱱᱟ ᱥᱮ ᱱᱤᱛᱚᱜ ᱥᱚᱢᱚᱭ ᱵᱚᱫᱚᱞᱱᱟ, ᱯᱟᱹᱦᱤᱞ ᱞᱮᱠᱟ ᱵᱟᱭ ᱛᱟᱦᱮᱸᱭᱮᱱᱟ᱾ ᱱᱤᱛᱚᱜ ᱦᱚᱲ ᱠᱚ ᱠᱳᱣᱟᱱᱴᱤᱴᱤ ᱵᱟᱠᱚ ᱠᱩᱥᱤᱭᱟᱜ ᱠᱟᱱᱟ, ᱠᱳᱣᱟᱞᱤᱴᱤ ᱠᱚ ᱠᱩᱥᱤᱭᱟᱜ ᱠᱟᱱᱟ᱾ ᱦᱟᱨ ᱪᱤᱡᱽ ᱨᱮ, ᱡᱟᱦᱟᱱᱟᱜ ᱦᱚᱨᱚᱜ ᱵᱟᱸᱫᱮ ᱪᱤᱡᱽ ᱦᱩᱭᱱᱟ, ᱭᱟ ᱯᱷᱤᱨ ᱡᱚᱢ ᱪᱤᱡᱽ ᱦᱩᱭᱱᱟ, ᱭᱟ ᱯᱷᱤᱨ ᱡᱟᱦᱟᱸ ᱞᱮᱠᱟᱱᱟᱜ ᱜᱮ ᱟᱵᱚ ᱵᱚ ᱤᱥᱛᱮᱢᱟᱞᱮᱜᱼᱟ᱾ ᱱᱤᱛᱚᱜ ᱠᱣᱟᱱᱴᱤᱴᱤ ᱠᱳᱭ ᱢᱚᱛᱞᱚᱵ ᱵᱟᱭ ᱫᱚᱦᱚᱭᱟ ᱥᱮ ᱟᱢ ᱛᱤᱱᱟᱹᱜ ᱰᱷᱮᱨᱮᱢ ᱮᱢᱟᱭ ᱠᱟᱱᱟ, ᱞᱮᱠᱤᱱ ᱟᱢ ᱪᱮᱫ ᱞᱮᱠᱟᱱᱟᱜ ᱮᱢ ᱮᱢᱟᱭ ᱠᱟᱱᱟ, ᱚᱱᱟ ᱡᱟᱫᱟ ᱢᱟᱭᱱᱮ ᱫᱚᱦᱚᱭᱮᱜᱼᱟ᱾ ᱛᱚᱵᱮ ᱱᱚᱣᱟ ᱞᱮᱠᱟ ᱜᱮ ᱱᱟᱦᱟᱜ ᱡᱮᱛᱱᱟ ᱵᱷᱤ ᱥᱮᱨᱮᱧ ᱛᱟᱦᱮᱱ ᱠᱟᱱᱟ, ᱛᱚ ᱚᱱᱟ ᱥᱮᱨᱮᱧ ᱠᱚ ᱥᱴᱩᱰᱤᱭᱳ ᱨᱮᱵᱚ ᱛᱮᱭᱟᱨᱮᱜᱼᱟ, ᱴᱷᱤᱠ ᱜᱮᱭᱟ, ᱱᱟᱯᱟᱭ ᱠᱟᱛᱷᱟ ᱠᱟᱱᱟ᱾ ᱫᱚ ᱚᱱᱟ ᱠᱚ ᱟᱸᱡᱚᱢ ᱠᱟᱛᱮ ᱠᱷᱩᱫ ᱵᱚ ᱥᱮᱴᱤᱥᱯᱷᱟᱭᱚᱜ ᱢᱟ, ᱪᱮᱫ ᱟᱵᱚ ᱚᱱᱟ ᱥᱮᱨᱮᱧ ᱟᱸᱡᱚᱢ ᱠᱟᱛᱮ ᱟᱵᱚ ᱠᱩᱥᱤᱭᱟᱜ ᱠᱟᱱᱟ ᱵᱚ ᱪᱮ ᱵᱟᱝ ᱜᱮ᱾ ᱡᱩᱫᱤ ᱟᱵᱚ ᱠᱷᱩᱫ ᱟᱸᱡᱚᱢ ᱠᱟᱛᱮ ᱚᱱᱟ ᱥᱮᱨᱮᱧ ᱥᱮᱴᱤᱥᱯᱷᱟᱭ ᱵᱚ ᱵᱩᱡᱷᱟᱹᱣᱮᱜᱼᱟ ᱠᱷᱟᱱ ᱫᱚ ᱱᱚᱣᱟ 100% ᱜᱮᱨᱮᱱᱴᱤ ᱢᱮᱱᱟᱜᱼᱟ ᱥᱮ ᱡᱟᱦᱟᱸᱭ ᱚᱰᱤᱭᱮᱱᱥ ᱚᱱᱟ ᱥᱮᱨᱮᱧ ᱵᱚ ᱮᱢᱟ ᱠᱚ ᱠᱟᱱᱟ, ᱩᱱᱠᱩ ᱦᱚᱸ ᱱᱚᱣᱟ ᱥᱮᱨᱮᱧ ᱡᱟᱹᱨᱩᱲ ᱠᱚ ᱮᱱᱡᱚᱭᱟ᱾ ᱟᱨ ᱡᱩᱫᱤ ᱟᱯᱱᱟᱨ ᱜᱮ ᱚᱱᱟ ᱥᱮᱨᱮᱧ ᱠᱟᱛᱮ ᱥᱮᱴᱤᱥᱯᱷᱟᱭ ᱵᱟᱝ ᱵᱩᱡᱷᱟᱹᱜ ᱠᱟᱱᱟ ᱠᱷᱟᱱ ᱫᱚ ᱭᱟᱨ ᱚᱱᱟ ᱡᱟᱦᱟᱸ ᱞᱮᱠᱟ ᱠᱟᱛᱮ ᱨᱮᱦᱚᱸ ᱱᱟᱦᱟᱜ ᱩᱱᱟᱹᱜ ᱚᱱᱠᱟ ᱜᱨᱳᱛᱷ ᱫᱚ ᱵᱟᱭ ᱥᱮᱱ ᱫᱟᱲᱮᱭᱟᱜᱼᱟ ᱚᱱᱟ ᱥᱮᱨᱮᱧ ᱤᱫᱤ ᱠᱟᱛᱮ᱾ ᱟᱨ ᱚᱱᱠᱟ ᱨᱮ ᱵᱮᱥ ᱵᱟᱝ ᱥᱮ ᱟᱵᱚ ᱢᱤᱫᱴᱟᱝ ᱥᱮᱨᱮᱧ ᱵᱚ ᱵᱮᱱᱟᱣᱮᱜᱼᱟ ᱟᱨ ᱚᱱᱟ ᱵᱟᱝ ᱪᱟᱞᱟᱜ ᱠᱷᱟᱱ ᱫᱚ ᱱᱟᱯᱟᱭ ᱵᱟᱭ ᱵᱩᱡᱷᱟᱹᱜᱼᱟ᱾ ᱞᱮᱠᱤᱱ ᱡᱩᱫᱤ ᱟᱵᱚ ᱚᱱᱟ ᱥᱮᱨᱮᱧ ᱵᱮᱥ ᱛᱟᱹᱨᱤᱠᱟ ᱛᱮ, ᱱᱟᱯᱟᱭ ᱰᱷᱟᱝ ᱛᱮ, ᱦᱟᱨ ᱪᱤᱡᱽ ᱮᱰ ᱠᱟᱛᱮ, ᱠᱣᱟᱞᱤᱴᱤ ᱵᱷᱤᱰᱤᱭᱳ ᱵᱮᱱᱟᱣ ᱭᱟ ᱯᱷᱤᱨ ᱵᱮᱥ ᱞᱤᱨᱤᱠᱥ ᱟᱛᱮ ᱚᱱᱟ ᱡᱩᱫᱤ ᱥᱮᱨᱮᱧ ᱵᱚ ᱵᱮᱱᱟᱣᱮᱜᱼᱟ ᱠᱷᱟᱱ ᱫᱚ ᱭᱟᱨ ᱚᱱᱟ ᱢᱤᱫᱴᱟᱝ ᱵᱷᱟᱭᱨᱟᱞ ᱨᱮ ᱪᱟᱱᱥ ᱛᱟᱦᱮᱱᱟ᱾ ᱟᱨ ᱡᱚᱠᱷᱚᱱ ᱜᱮ ᱫᱚᱦᱲᱟ ᱛᱮ ᱚᱱᱟ ᱥᱮᱨᱮᱧ ᱵᱚ ᱟᱸᱡᱚᱢ ᱨᱩᱣᱟᱹᱲᱟ ᱠᱷᱟᱱ ᱫᱚ ᱢᱤᱫᱴᱟᱝ ᱵᱷᱟᱭᱤᱵᱥ ᱛᱟᱦᱮᱱᱟ ᱥᱮ ᱦᱚᱸ ᱱᱚᱣᱟ ᱥᱮᱨᱮᱧ ᱤᱧᱤᱧ ᱥᱮᱨᱮᱧ ᱞᱮᱜᱼᱟ, ᱡᱚ ᱠᱤ ᱱᱤᱛᱚᱜ ᱱᱩᱱᱟᱹᱜ ᱵᱷᱟᱭᱨᱟᱞ ᱮᱱᱟ᱾ ᱛᱚ ᱟᱹᱰᱤᱜᱟᱱ ᱱᱟᱯᱟᱭ ᱵᱩᱡᱷᱟᱹᱜᱼᱟ᱾ ᱟᱨ ᱡᱟᱦᱟᱸ ᱞᱮᱠᱟ ᱵᱟᱰᱟᱭᱚᱜᱼᱟ ᱱᱟᱦᱟᱜ ᱥᱮ ᱱᱤᱛᱚᱜ ᱥᱮᱢᱤ ᱴᱨᱮᱰᱤᱥᱚᱱᱟᱞ ᱥᱮᱨᱮᱧ ᱨᱮᱭᱟᱜ ᱡᱟᱢᱟᱱᱟ ᱪᱟᱞᱟᱜ ᱠᱟᱱᱟ, ᱡᱟᱦᱟᱸ ᱨᱮᱫᱚ ᱢᱤᱫᱴᱟᱝ ᱰᱟᱵᱚᱞ ᱵᱤᱴᱥ ᱛᱟᱦᱮᱱ ᱠᱟᱱᱟ, ᱡᱚ ᱠᱤ ᱴᱨᱮᱰᱤᱥᱚᱱᱟᱞ ᱥᱮᱨᱮᱧ ᱫᱚ ᱡᱟᱦᱟᱸ ᱢᱤᱫ ᱞᱮᱠᱟ ᱜᱮ ᱛᱟᱦᱮᱱ ᱠᱟᱱᱟ, ᱞᱤᱨᱤᱠᱥ ᱟᱞᱟᱜᱽ ᱟᱞᱟᱜᱽ ᱛᱟᱦᱮᱱ ᱠᱟᱱᱟ, ᱦᱟᱞᱟᱝᱠᱤ ᱚᱱᱟ ᱤᱫᱤ ᱠᱟᱛᱮ ᱱᱟᱯᱟᱭ ᱦᱚᱸ ᱵᱩᱡᱷᱟᱹᱜ ᱠᱟᱱᱟ ᱟᱨ ᱛᱟᱨᱟ ᱠᱚᱯᱮ ᱧᱮᱞᱮᱫ ᱜᱮᱭᱟ ᱥᱮ ᱩᱱᱟᱹᱜ ᱠᱷᱟᱥ ᱵᱟᱭ ᱛᱟᱦᱮᱱ ᱠᱟᱱᱟ᱾ ᱞᱮᱠᱤᱱ ᱥᱮᱢᱤ ᱴᱨᱮᱰᱤᱥᱚᱱᱟᱞ ᱥᱮᱨᱮᱧ ᱡᱚᱛᱚ ᱜᱮ ᱮᱠ ᱱᱚᱢᱵᱚᱨ ᱛᱟᱦᱮᱱ ᱠᱟᱱᱟ᱾ ᱢᱚᱛᱞᱚᱵ ᱥᱮᱢᱤ ᱴᱨᱮᱰᱤᱥᱚᱱᱟᱞ ᱡᱟᱦᱟᱸ ᱞᱮᱠᱟ ᱵᱚ ᱛᱮᱭᱟᱨᱟ ᱚᱱᱟ ᱥᱮᱨᱮᱧ ᱵᱷᱟᱭᱨᱟᱞᱚᱜ ᱜᱮᱭᱟ᱾ ᱭᱟ ᱯᱷᱤᱨ ᱚᱱᱟ ᱨᱮ ᱥᱴᱩᱰᱤᱭᱳ ᱵᱷᱟᱨᱡᱚᱱ ᱥᱮᱨᱮᱧ ᱵᱚ ᱵᱮᱱᱟᱣᱮᱜᱼᱟ ᱛᱚ ᱵᱷᱤ ᱵᱷᱟᱭᱨᱟᱞᱚᱜᱼᱟ, ᱭᱟ ᱯᱷᱤᱨ ᱚᱱᱟ ᱪᱮᱛᱟᱱ ᱨᱮ ᱢᱤᱫᱴᱟᱝ ᱰᱮᱰᱤᱠᱮᱴᱮᱰ ᱮᱞᱵᱟᱢ ᱵᱷᱤᱰᱤᱭᱳ ᱵᱚ ᱛᱮᱭᱟᱨᱮᱜᱼᱟ ᱛᱚ ᱵᱷᱤ ᱚᱱᱟ ᱥᱮᱨᱮᱧ ᱵᱷᱟᱭᱨᱟᱞ᱾ ᱡᱟᱦᱟᱸ ᱞᱮᱠᱟ ᱞᱤᱧ ᱢᱮᱱ ᱠᱮᱜᱼᱟ ᱥᱮ ᱠᱣᱟᱱᱴᱤᱴᱤ ᱫᱚ ᱵᱟᱝ ᱠᱣᱟᱞᱤᱴᱤ ᱢᱮᱴᱟᱨᱮᱜᱼᱟ᱾ ᱛᱚ ᱱᱚᱣᱟ ᱨᱮᱭᱟᱜ ᱵᱮᱥ ᱱᱤᱛᱚᱜ ᱱᱟᱦᱟᱜ ᱮᱠᱡᱟᱢᱯᱚᱞ ᱵᱚ ᱧᱮᱞ ᱫᱟᱲᱮᱭᱟᱜ ᱠᱟᱱᱟ ᱥᱳᱱᱟᱢᱚᱱᱤ ᱯᱨᱚᱰᱟᱠᱥᱚᱱ ᱤᱭᱩᱴᱩᱵᱽ ᱪᱮᱱᱮᱞ᱾ ᱟᱨ ᱛᱚᱵᱮ ᱱᱟᱦᱟᱜ ᱚᱱᱟ ᱨᱮᱭᱟᱜ ᱟᱞᱟᱜᱽ ᱠᱟᱹᱦᱱᱤ ᱠᱟᱱᱟ, ᱚᱱᱟ ᱪᱮᱛᱟᱱ ᱨᱮ ᱢᱤᱫᱴᱟᱝ ᱰᱮᱰᱤᱠᱮᱴᱮᱰ ᱵᱷᱤᱰᱤᱭᱳ ᱟᱯᱮ ᱠᱚ ᱥᱟᱢᱟᱝ ᱨᱮ ᱟᱹᱰᱤ ᱞᱚᱜᱚᱱ ᱞᱤᱧ ᱟᱹᱜᱩᱭᱟ᱾ ᱛᱚᱵᱮ ᱡᱟᱦᱟᱸ ᱜᱮ ᱱᱟᱦᱟᱜ ᱪᱮᱱᱮᱞ ᱵᱟᱯᱮ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱠᱟᱜ ᱛᱟᱵᱚᱱ ᱯᱮ᱾ ᱫᱩᱥᱨᱟ ᱯᱚᱭᱮᱱᱴ, ᱯᱮᱦᱞᱟ ᱛᱟᱦᱮᱱᱟ ᱴᱨᱮᱰᱤᱥᱚᱱᱟᱞ, ᱴᱷᱤᱠ ᱴᱷᱟᱠ, ᱥᱮᱢᱤ ᱴᱨᱮᱰᱤᱥᱚᱱᱟᱞ, ᱴᱨᱮᱰᱤᱥᱚᱱᱟᱞ, ᱚᱸᱰᱮ ᱜᱮ ᱦᱮᱡ ᱮᱱᱟ᱾ ᱞᱮᱠᱤᱱ ᱟᱨ ᱢᱤᱫᱴᱟᱝ ᱠᱮᱴᱟᱜᱚᱨᱤ ᱛᱟᱦᱮᱱ ᱠᱟᱱᱟ ᱭᱟᱨ, ᱡᱟᱦᱟᱸ ᱫᱚ ᱨᱳᱢᱟᱱᱴᱤᱠ ᱵᱚ ᱢᱮᱱᱮᱜᱼᱟ ᱭᱟ ᱯᱷᱤᱨ ᱥᱮᱰ ᱵᱷᱟᱨᱡᱚᱱ ᱥᱮᱨᱮᱧ ᱵᱚ ᱢᱮᱱᱮᱜᱼᱟ᱾ ᱛᱚᱵᱮ ᱱᱚᱣᱟ ᱪᱮᱫ ᱞᱮᱠᱟ ᱠᱟᱱᱟ? ᱱᱚᱣᱟ ᱵᱟᱨ ᱯᱨᱚᱠᱟᱨ ᱛᱮᱵᱚ ᱛᱮᱭᱟᱨᱮᱫ ᱜᱮᱭᱟ, ᱥᱴᱩᱰᱤᱭᱳ ᱵᱷᱟᱨᱡᱚᱱ ᱦᱚᱸᱵᱚ ᱛᱮᱭᱟᱨ ᱫᱟᱲᱮᱭᱟᱜᱼᱟ ᱭᱟ ᱯᱷᱤᱨ ᱚᱱᱟ ᱤᱫᱤ ᱠᱟᱛᱮ ᱢᱤᱫᱴᱟᱝ ᱮᱞᱵᱟᱢ ᱵᱷᱤᱰᱤᱭᱳ ᱦᱚᱸᱵᱚ ᱛᱮᱭᱟᱨ ᱫᱟᱲᱮᱭᱟᱜᱼᱟ᱾ ᱢᱮᱱᱠᱷᱟᱱ ᱥᱴᱩᱰᱤᱭᱳ ᱵᱷᱟᱨᱡᱚᱱ ᱡᱩᱫᱤ ᱵᱚ ᱛᱮᱭᱟᱨᱮᱜᱼᱟ ᱠᱷᱟᱱ ᱚᱱᱟ ᱨᱮ ᱪᱮᱫ ᱠᱟᱱᱟ ᱥᱮ ᱩᱱᱟᱹᱜ ᱰᱷᱮᱨ ᱵᱷᱤᱭᱩᱡᱽ ᱵᱟᱭ ᱫᱟᱹᱲᱟ᱾ ᱪᱮᱫᱟᱜ? ᱪᱮᱫᱟᱜ ᱥᱮ ᱡᱟᱦᱟᱸ ᱜᱮ ᱱᱟᱦᱟᱜ ᱥᱮᱰ ᱥᱮᱨᱮᱧ ᱛᱟᱦᱮᱱᱟ ᱭᱟ ᱯᱷᱤᱨ ᱨᱳᱢᱟᱱᱴᱤᱠ ᱥᱮᱨᱮᱧ ᱛᱟᱦᱮᱱᱟ, ᱚᱸᱰᱮ ᱢᱤᱫᱴᱟᱝ ᱥᱴᱳᱨᱤ ᱞᱟᱭᱤᱱ ᱛᱟᱦᱮᱱᱟ᱾ ᱟᱨ ᱥᱴᱩᱰᱤᱭᱳ ᱵᱷᱟᱨᱡᱚᱱ ᱨᱮ ᱚᱱᱟ ᱠᱟᱹᱦᱱᱤ ᱟᱢ ᱵᱟᱢ ᱫᱮᱠᱷᱟᱣ ᱫᱟᱲᱮᱭᱟᱜᱼᱟ᱾ ᱦᱚᱲ ᱥᱤᱝᱜᱟᱨ ᱠᱤᱱ ᱛᱟᱦᱮᱱᱟ, ᱫᱚ ᱟᱹᱠᱤᱱᱟᱜ ᱥᱮᱨᱮᱧ ᱫᱣᱟᱨᱟ, ᱟᱹᱠᱤᱱᱟᱜ ᱯᱷᱮᱥ ᱮᱠᱥᱯᱨᱮᱥᱚᱱ ᱫᱣᱟᱨᱟ ᱚᱱᱟ ᱠᱟᱹᱦᱱᱤ ᱵᱟᱹᱠᱤᱱ ᱞᱟᱹᱭ ᱫᱟᱲᱮᱭᱟᱜᱼᱟ᱾ ᱦᱟᱞᱟᱝᱠᱤ ᱞᱤᱨᱤᱠᱥ ᱵᱚᱱ ᱟᱸᱡᱚᱢᱟ, ᱞᱮᱠᱤᱱ ᱩᱱᱟᱹᱜ ᱚᱱᱠᱟ ᱵᱟᱵᱚ ᱯᱷᱤᱞ ᱫᱟᱲᱮᱭᱟᱜᱼᱟ᱾ ᱡᱩᱫᱤ ᱚᱱᱟ ᱤᱫᱤᱭᱟᱛᱮ ᱜᱮ ᱢᱤᱫᱴᱟᱝ ᱰᱮᱰᱤᱠᱮᱴᱮᱰ ᱮᱞᱵᱟᱢ ᱵᱷᱤᱰᱤᱭᱳ ᱵᱚ ᱛᱮᱭᱟᱨᱟ, ᱠᱷᱟᱱ ᱫᱚ ᱚᱱᱟ ᱨᱮᱭᱟᱜ ᱯᱷᱤᱞ ᱡᱚᱵᱚᱨᱫᱚᱥᱛ ᱛᱟᱦᱮᱱᱟ᱾ ᱛᱚᱵᱮ ᱱᱚᱝᱠᱟ ᱜᱮ ᱡᱟᱦᱟᱱᱟᱜ ᱵᱷᱤᱰᱤᱭᱳ ᱵᱚ ᱛᱮᱭᱟᱨᱮᱜᱼᱟ ᱥᱮ ᱢᱤᱫᱴᱟᱝ ᱥᱮᱰ ᱭᱟ ᱯᱷᱤᱨ ᱨᱳᱢᱟᱱᱴᱤᱠ ᱥᱮᱨᱮᱧ ᱤᱫᱤᱭᱟᱛᱮ, ᱠᱷᱟᱱ ᱫᱚ ᱪᱮᱥᱴᱟᱭ ᱢᱟ ᱵᱚᱥ ᱥᱮ ᱚᱱᱟ ᱪᱮᱛᱟᱱ ᱨᱮ ᱢᱤᱫᱴᱟᱝ ᱰᱮᱰᱤᱠᱮᱴᱮᱰ ᱮᱞᱵᱟᱢ ᱵᱷᱤᱰᱤᱭᱳ ᱛᱟᱦᱮᱱ ᱢᱟ, ᱛᱟᱠᱤ ᱟᱨ ᱢᱤᱫᱴᱟᱝ ᱡᱚ ᱱᱟᱦᱟᱜ ᱟᱵᱚ ᱥᱴᱳᱨᱤ ᱮᱢ ᱥᱟᱱᱟᱭᱮᱫ ᱵᱚᱣᱟ ᱭᱟ ᱯᱷᱤᱨ ᱡᱚ ᱠᱟᱹᱦᱱᱤ ᱚᱰᱤᱭᱮᱱᱥ ᱠᱚ ᱥᱟᱢᱟᱝ ᱨᱮᱵᱚ ᱫᱚᱦᱚ ᱥᱟᱱᱟᱭᱮᱫ ᱵᱚᱣᱟ, ᱛᱚ ᱚᱱᱟ ᱵᱷᱟᱞᱤ ᱵᱷᱟᱸᱛᱤ ᱚᱱᱟ ᱵᱷᱤᱰᱤᱭᱳ ᱫᱣᱟᱨᱟ ᱟᱵᱚ ᱟᱠᱚ ᱴᱷᱮᱱ ᱵᱚ ᱥᱮᱴᱮᱨ ᱫᱟᱲᱮᱭᱟᱜ ᱢᱟ᱾ ᱦᱟᱞᱟᱝᱠᱤ ᱥᱴᱩᱰᱤᱭᱳ ᱵᱷᱟᱨᱡᱚᱱ ᱦᱚᱸ ᱴᱷᱤᱠ ᱜᱮᱭᱟ, ᱞᱮᱠᱤᱱ ᱵᱷᱤᱭᱩᱡᱽ ᱨᱮᱭᱟᱜ ᱡᱩᱫᱤ ᱵᱚ ᱠᱚᱢᱯᱮᱨᱤᱡᱚᱱᱟ, ᱠᱷᱟᱱ ᱫᱚ ᱩᱱᱟᱹᱜ ᱚᱱᱠᱟ ᱵᱟᱭ ᱫᱟᱹᱲᱟ᱾ ᱟᱨ ᱡᱟᱦᱟᱸ ᱜᱮ ᱱᱟᱦᱟᱜ ᱚᱱᱟ ᱡᱚ ᱯᱤ ᱥᱮᱰ ᱵᱷᱟᱨᱡᱚᱱ ᱨᱮᱭᱟᱜ ᱢᱤᱫᱴᱟᱝ ᱮᱞᱵᱟᱢ ᱵᱷᱤᱰᱤᱭᱳ ᱛᱟᱦᱮᱱ ᱠᱟᱱᱟ, ᱨᱳᱢᱟᱱᱴᱤᱠ ᱵᱷᱤᱰᱤᱭᱳ ᱨᱮᱭᱟᱜ ᱡᱟᱦᱟᱸ ᱱᱟᱦᱟᱜ ᱵᱷᱤᱰᱤᱭᱳ ᱵᱚ ᱧᱮᱞᱮᱫ ᱜᱮᱭᱟ, ᱛᱚ ᱭᱟᱨ ᱚᱱᱟ ᱠᱚᱨᱮ ᱵᱷᱤᱭᱩᱡᱽ ᱵᱚ ᱧᱮᱞ ᱟᱠᱟᱫ ᱠᱷᱟᱱ ᱫᱚ ᱢᱤᱞᱤᱭᱚᱱᱥ ᱨᱮ ᱛᱟᱦᱮᱱ ᱠᱟᱱᱟ᱾ ᱪᱮᱠᱟ ᱥᱮ ᱵᱮᱥ ᱰᱟᱭᱨᱮᱠᱥᱚᱱ ᱛᱟᱦᱮᱱ ᱠᱟᱱᱟ ᱟᱨ ᱚᱱᱟ ᱨᱮᱭᱟᱜ ᱢᱤᱫᱴᱟᱝ ᱟᱞᱟᱜᱽ ᱵᱷᱟᱭᱤᱵᱥ ᱛᱟᱦᱮᱱᱟ, ᱪᱮᱠᱟ ᱥᱮ ᱢᱤᱫᱴᱟᱝ ᱵᱷᱤᱡᱩᱣᱟᱞ ᱥᱴᱳᱨᱤ ᱵᱚ ᱧᱮᱞ ᱫᱟᱲᱮᱭᱟᱜᱼᱟ᱾ ᱛᱚ ᱚᱱᱟ ᱤᱫᱤ ᱠᱟᱛᱮ ᱦᱚᱸ ᱢᱤᱫᱴᱟᱝ ᱵᱮᱱᱤᱯᱷᱤᱴ ᱱᱚᱣᱟ ᱠᱟᱱᱟ ᱥᱮ ᱱᱚᱝᱠᱟ ᱡᱟᱦᱟᱱᱟᱜ ᱵᱤ ᱥᱮᱨᱮᱧ ᱛᱟᱦᱮᱱᱟ, ᱠᱳᱥᱤᱥ ᱢᱟᱵᱚ ᱪᱮ ᱢᱤᱫᱴᱟᱝ ᱮᱞᱵᱟᱢ ᱵᱷᱤᱰᱤᱭᱳ ᱜᱮᱵᱚ ᱛᱮᱭᱟᱨ ᱢᱟ, ᱛᱟᱠᱤ ᱦᱚᱲ ᱦᱚᱸᱠᱚ ᱮᱱᱡᱚᱭ ᱫᱟᱲᱮᱭᱟᱜ ᱢᱟ ᱟᱨ ᱟᱵᱚ ᱦᱚᱸ ᱯᱷᱟᱭᱫᱟ ᱨᱮᱵᱚ ᱛᱟᱦᱮᱱ᱾ ᱪᱮᱠᱟ ᱥᱮ ᱵᱷᱤᱭᱩᱡᱽ ᱵᱮᱥ ᱡᱩᱫᱤ ᱦᱤᱡᱩᱜᱼᱟ ᱠᱷᱟᱱ ᱫᱚ ᱪᱮᱱᱮᱞ ᱦᱚᱸ ᱱᱟᱯᱟᱭ ᱛᱮ ᱜᱨᱳᱜᱼᱟ᱾ ᱛᱚ ᱚᱱᱟ ᱢᱮᱱᱛᱮ ᱟᱹᱞᱤᱧ ᱞᱤᱧ ᱢᱮᱱᱟ ᱥᱮ ᱵᱷᱤᱰᱤᱭᱳ ᱜᱮᱵᱚ ᱠᱚᱨᱟᱣ ᱢᱟ, ᱟᱨ ᱵᱟᱫ ᱨᱮ ᱵᱷᱤᱰᱤᱭᱳ ᱦᱮᱡ ᱠᱟᱛᱮ ᱚᱱᱟ ᱨᱮᱭᱟᱜ ᱰᱮᱰᱤᱠᱮᱴᱮᱰ ᱥᱮᱨᱮᱧ ᱥᱴᱩᱰᱤᱭᱳ ᱵᱷᱟᱨᱡᱚᱱ ᱦᱚᱸᱵᱚ ᱤᱭᱟᱹ ᱫᱟᱲᱮᱭᱟᱜᱼᱟ, ᱛᱟᱠᱤ ᱰᱚᱵᱚᱞ ᱯᱷᱟᱭᱫᱟ ᱨᱮᱵᱚ ᱛᱟᱦᱮᱱ ᱢᱟ᱾ ᱛᱚᱵᱮ ᱱᱟᱦᱟᱜ ᱰᱤᱥᱠᱨᱤᱯᱥᱚᱱ ᱨᱮ ᱟᱨ ᱢᱤᱫᱴᱟᱝ ᱟᱯᱮ ᱡᱚᱛᱚ ᱠᱚ ᱞᱟᱹᱜᱤᱫ ᱪᱮᱱᱮᱞ ᱢᱮᱱᱟᱜᱼᱟ, ᱡᱟᱦᱟᱸ ᱫᱚ ᱥᱟᱱᱛᱷᱟᱞᱤ ᱨᱤᱵᱷᱤᱭᱩ ᱯᱚᱭᱮᱱᱴ ᱢᱮᱱᱛᱮ᱾ ᱛᱚᱵᱮ ᱱᱟᱦᱟᱜ ᱚᱱᱟ ᱨᱮ ᱡᱤᱛᱱᱟ ᱵᱷᱤ ᱟᱯᱠᱟᱢᱤᱝ ᱵᱷᱤᱰᱤᱭᱳ ᱦᱤᱡᱩᱜ ᱠᱟᱱᱟ ᱭᱟ ᱯᱷᱤᱨ ᱡᱟᱦᱟᱸ ᱜᱮ ᱱᱟᱦᱟᱜ ᱵᱷᱤᱰᱤᱭᱳ ᱦᱮᱡ ᱟᱠᱟᱱᱟ ᱟᱨ ᱤᱭᱩᱴᱤᱭᱩᱵ ᱨᱮ ᱡᱤᱛᱱᱟ ᱵᱷᱤ ᱦᱟᱞ ᱥᱚᱢᱟᱪᱟᱨ ᱢᱮᱱᱟᱜᱼᱟ ᱟᱵᱚ ᱥᱟᱱᱛᱷᱟᱞᱤ ᱢᱤᱭᱩᱡᱤᱠ ᱯᱷᱤᱞᱢ ᱤᱱᱰᱟᱥᱴᱨᱤ ᱤᱫᱤ ᱠᱟᱛᱮ, ᱛᱚ ᱚᱸᱰᱮ ᱱᱟᱦᱟᱜ ᱡᱚᱛᱚ ᱨᱮᱭᱟᱜ ᱨᱤᱵᱷᱤᱭᱩ ᱟᱹᱞᱤᱧ ᱞᱤᱧ ᱟᱹᱜᱩᱭᱟ᱾ ᱛᱚᱵᱮ ᱥᱟᱵᱥᱠᱨᱟᱭᱤᱵ ᱫᱚᱦᱚ ᱠᱟᱜ ᱛᱟᱵᱚᱱ ᱯᱮ, ᱟᱹᱰᱤ ᱞᱚᱜᱚᱱ ᱚᱸᱰᱮ ᱦᱚᱸ ᱵᱷᱤᱰᱤᱭᱳ ᱦᱤᱡᱩᱜ ᱠᱟᱱᱟ᱾ ᱱᱚᱣᱟ ᱥᱟᱞ ᱨᱮ ᱟᱹᱰᱤ ᱜᱟᱱ ᱪᱤᱡᱽ ᱱᱟᱣᱟ ᱱᱟᱣᱟ ᱦᱤᱡᱩᱜᱼᱟ ᱭᱟᱨ᱾ तो बहुत दिन में अभी तो स्टार्ट हुआ है, अभी कहाँ रुकेंगे जनाब, पहले सब्सक्राइब तो करो। ᱟᱨ ᱢᱤᱫᱴᱟᱝ ᱦᱩᱰᱤᱧ ᱥᱟ ᱟᱯᱮ ᱡᱚᱛᱚ ᱠᱚ ᱞᱟᱹᱜᱤᱫ ᱵᱞᱚᱜ ᱪᱮᱱᱮᱞ ᱦᱚᱸ ᱢᱮᱱᱟᱜᱼᱟ, ᱡᱩᱫᱤ ᱯᱮ ᱠᱩᱥᱤᱭᱟᱜ ᱠᱷᱟᱱ ᱚᱱᱟ ᱦᱚᱸ ᱥᱟᱵᱥᱠᱨᱟᱭᱤᱵ ᱛᱚᱨᱟ ᱠᱟᱜ ᱛᱟᱵᱚᱱ ᱯᱮ᱾ ᱪᱮᱠᱟ ᱥᱮ ᱩᱱᱟᱹᱜ ᱫᱚ ᱵᱟᱹᱞᱤᱧ ᱫᱟᱬᱟᱱᱟ, ᱮᱱᱛᱮ ᱨᱮᱦᱚᱸ ᱪᱷᱳᱴᱟ ᱢᱳᱴᱟ ᱢᱤᱱᱤ ᱵᱞᱚᱜᱥ ᱠᱚ ᱟᱯᱮ ᱡᱚᱛᱚ ᱠᱚ ᱞᱟᱹᱜᱤᱫ ᱟᱹᱜᱩᱭᱟᱞᱤᱧ, ᱛᱚ ᱚᱸᱰᱮ ᱯᱮ ᱧᱮᱞ ᱫᱟᱲᱮᱭᱟᱜᱼᱟ᱾ ᱦᱳᱭ, ᱛᱚ ᱥᱟᱵᱥᱠᱨᱟᱭᱤᱵ ᱛᱚᱨᱟ ᱠᱟᱜ ᱛᱟᱵᱚᱱ ᱯᱮ, ᱚᱱᱟ ᱨᱮᱭᱟᱜ ᱞᱤᱝᱠ ᱦᱚᱸ ᱰᱤᱥᱠᱨᱤᱯᱥᱚᱱ ᱨᱮ ᱛᱟᱦᱮᱱᱟ᱾ ᱛᱚᱵᱮ ᱱᱟᱦᱟᱜ ᱢᱩᱪᱟᱹᱫ ᱨᱮ ᱥᱟᱱᱟᱢ ᱠᱚᱜᱮ ᱚᱱᱛᱚᱨ ᱢᱚᱱᱮ ᱠᱷᱚᱱ ᱥᱟᱭ ᱥᱟᱭ ᱥᱟᱨᱦᱟᱣ ᱜᱮ, ᱡᱚ ᱠᱤ ᱭᱟᱨ ᱱᱩᱱᱟᱹᱜ ᱫᱩᱞᱟᱹᱲ ᱥᱟᱯᱳᱨᱴ ᱯᱮ ᱪᱟᱞ ᱟᱹᱜᱩ ᱟᱠᱟᱫ ᱞᱤᱧᱟ᱾ ᱟᱨ ᱱᱚᱣᱟ ᱢᱤᱫᱴᱟᱝ ᱪᱮᱱᱮᱞ ᱵᱟᱭ ᱛᱟᱦᱮᱱᱟ ᱭᱟᱨ, ᱢᱤᱫᱴᱟᱝ ᱯᱷᱮᱢᱤᱞᱤ ᱵᱮᱱᱟᱣ ᱮᱱᱟ᱾ ᱢᱩᱨᱢᱩ ᱜᱳᱥᱴᱤ ᱯᱷᱮᱢᱤᱞᱤ ᱵᱚ ᱢᱮᱱ ᱫᱟᱲᱮᱭᱟᱜᱼᱟ ᱱᱚᱣᱟᱴᱟᱜ, ᱡᱚ ᱠᱤ ᱱᱩᱱᱟᱹᱜ ᱢᱟᱨᱟᱝ ᱯᱷᱮᱢᱤᱞᱤ ᱯᱮ ᱵᱮᱱᱟᱣ ᱠᱮᱜᱼᱟ ᱯᱮ ᱟᱨ ᱱᱩᱱᱟᱹᱜ ᱡᱟᱫᱟ ᱥᱟᱯᱳᱨᱴ ᱯᱮ ᱮᱢᱟ ᱟᱠᱟᱫ ᱞᱤᱧᱟ᱾ ᱛᱚ ᱭᱟᱨ ᱱᱚᱣᱟ ᱨᱮᱭᱟᱜ ᱟᱹᱞᱤᱧ ᱟᱯᱮ ᱡᱚᱛᱚ ᱠᱚᱨᱮ ᱨᱤᱬᱤ ᱢᱮᱱᱟᱜ ᱞᱤᱧᱟ᱾ ᱟᱨ ᱟᱵᱚᱣᱟᱜ ᱱᱚᱣᱟ ᱫᱩᱞᱟᱹᱲ ᱭᱟᱨ ᱱᱚᱝᱠᱟ ᱜᱮ ᱡᱟᱣᱜᱮ ᱡᱤᱭᱟᱹᱲ ᱛᱟᱦᱮᱸ ᱠᱚᱜ ᱢᱟ᱾ ᱟᱯᱮᱭᱟᱜ ᱫᱩᱞᱟᱹᱲ ᱥᱟᱯᱳᱨᱴ ᱵᱮᱱᱟᱣ ᱫᱚᱦᱚᱭ ᱛᱟᱵᱚᱱ ᱯᱮ᱾ ᱟᱨ ᱦᱤᱡᱩᱜ ᱠᱟᱱ ᱫᱤᱱ ᱨᱮ ᱱᱟᱦᱟᱜ ᱱᱟᱯᱟᱭ ᱱᱟᱯᱟᱭ ᱠᱚᱱᱴᱮᱱᱴ ᱠᱚ ᱟᱯᱮ ᱠᱚ ᱡᱚᱛᱚ ᱠᱚ ᱞᱟᱹᱜᱤᱫ ᱞᱤᱧ ᱟᱹᱜᱩᱭᱮᱫᱼᱟ᱾ ᱟᱨ ᱵᱟᱨᱭᱟ ᱪᱮᱱᱮᱞ ᱱᱟᱦᱟᱜ ᱞᱤᱧ ᱞᱟᱹᱭᱟᱫ ᱯᱮᱭᱟ, ᱛᱚ ᱚᱱᱟ ᱪᱮᱱᱮᱞ ᱤᱫᱤᱭᱟᱛᱮᱫ ᱚᱸᱰᱮ ᱱᱟᱯᱟᱭ ᱱᱟᱯᱟᱭ ᱠᱚᱱᱴᱮᱱᱴ ᱯᱮ ᱧᱮᱞ ᱫᱟᱲᱮᱭᱟᱜᱼᱟ᱾ ᱟᱨ ᱱᱚᱣᱟ ᱪᱮᱱᱮᱞ ᱨᱮᱦᱚᱸ ᱱᱤᱛᱚᱜ ᱠᱳᱣᱟᱱᱴᱤᱴᱤ ᱫᱚ ᱢᱮᱱᱟᱜ ᱜᱮᱭᱟ ᱟᱨ ᱱᱚᱣᱟ ᱨᱮ, ᱪᱮᱠᱟ ᱥᱮ ᱚᱱᱠᱟ ᱜᱮ ᱱᱟᱦᱟᱜ ᱟᱹᱰᱤ ᱜᱟᱱ ᱥᱮᱨᱮᱧ ᱠᱚ ᱦᱤᱡᱩᱜ ᱠᱟᱱᱟ, ᱛᱚ ᱠᱳᱣᱟᱱᱴᱤᱴᱤ ᱫᱚ ᱵᱟᱭ ᱜᱷᱟᱴᱟᱜᱼᱟ ᱟᱨ ᱠᱳᱣᱟᱞᱤᱴᱤ ᱦᱚᱸ ᱵᱚ ᱤᱢᱯᱨᱩᱵᱷ ᱮᱜᱼᱟ᱾ ᱛᱚ ᱵᱟᱠᱤ ᱟᱯᱮᱭᱟᱜ ᱪᱮᱫ ᱥᱟᱡᱮᱥᱚᱱ ᱛᱟᱦᱮᱱᱟ ᱠᱚᱢᱮᱱᱴ ᱥᱮᱠᱥᱚᱱ ᱨᱮ ᱚᱞ ᱛᱟᱵᱚᱱ ᱯᱮ, ᱛᱟᱠᱤ ᱱᱮᱠᱥᱴ ᱵᱷᱤᱰᱤᱭᱳ ᱭᱟ ᱯᱷᱤᱨ ᱟᱨᱦᱚᱸ ᱚᱱᱟ ᱠᱚᱞᱤᱧ ᱥᱩᱫᱷᱟᱹᱨ ᱢᱟ ᱟᱨ ᱢᱤᱫᱴᱟᱝ ᱵᱮᱥᱴ ᱠᱳᱣᱟᱞᱤᱴᱤ ᱠᱚᱱᱴᱮᱱᱴ ᱟᱯᱮ ᱠᱚ ᱥᱟᱢᱟᱝ ᱞᱤᱧ ᱟᱹᱜᱩ ᱥᱟᱢᱟᱝ ᱢᱟ᱾ ᱛᱚ ᱟᱥᱚᱜ ᱠᱟᱹᱱᱟᱹᱧ ᱡᱮ ᱱᱚᱣᱟ ᱥᱮᱨᱢᱟ ᱨᱮᱦᱚᱸ ᱱᱚᱝᱠᱟ ᱜᱮᱵᱚ ᱛᱟᱦᱮᱱᱟ, ᱱᱟᱯᱟᱭ ᱟᱯᱮᱭᱟᱜ ᱫᱩᱞᱟᱹᱲ ᱥᱟᱯᱳᱨᱴ ᱛᱟᱦᱮᱱᱟ᱾ ᱛᱚᱵᱮ ᱟᱨ ᱵᱮᱥ, ᱥᱟᱱᱟᱢ ᱠᱚᱜᱮ ᱱᱟᱣᱟ ᱥᱮᱨᱢᱟ ᱨᱮᱭᱟᱜ ᱥᱟᱹᱜᱩᱱ ᱡᱚᱦᱟᱨ᱾ ᱡᱚᱛᱚ ᱠᱚᱜᱮ ᱱᱟᱯᱟᱭ ᱱᱟᱯᱟᱭ ᱥᱮᱨᱮᱧ ᱟᱯᱮ ᱠᱚ ᱥᱟᱢᱟᱝ ᱨᱮᱞᱤᱧ ᱟᱹᱜᱩᱭᱟ, ᱟᱸᱡᱚᱢ ᱢᱟᱵᱚ ᱟᱨ ᱥᱟᱶᱛᱮ ᱵᱚ ᱨᱟᱹᱥᱠᱟᱹᱭᱟ᱾ ᱢᱟ ᱛᱚᱵᱮ ᱵᱤᱫᱟᱹᱭ ᱮᱢᱟᱞᱤᱧ ᱯᱮ, ᱧᱟᱯᱟᱢ ᱵᱚ ᱟᱨ ᱢᱤᱫᱴᱟᱝ ᱱᱟᱯᱟᱭ ᱥᱟᱺᱦᱤᱡ ᱥᱮᱨᱮᱧ ᱥᱟᱶᱛᱮ᱾ ᱢᱟ ᱛᱚᱵᱮ ᱡᱚᱦᱟᱨ ᱜᱮ᱾